ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱛᱟᱵᱚ ᱥᱟᱠᱨᱟᱛ ᱨᱮᱭᱟᱜ ᱜᱟᱹᱰᱤ ᱟᱥᱮᱱ ᱫᱤᱱ ᱨᱮᱭᱟᱜ ᱠᱟᱱᱟ᱾ ᱟᱫᱚ ᱵᱤᱵᱷᱤᱱᱱᱚ ᱠᱟᱨᱚᱱ ᱠᱷᱟᱹᱛᱤᱨ ᱛᱮ ᱦᱟᱸᱜ ᱵᱟᱝ ᱟᱯᱞᱳᱰ ᱟᱠᱟᱱᱟ᱾ ᱟᱫᱚ ᱛᱮᱦᱮᱧ ᱛᱟᱵᱚᱧ ᱟᱯᱞᱳᱰ ᱠᱮᱫ ᱛᱟᱵᱚᱱᱟ, ᱦᱳᱭ ᱥᱮ, ᱟᱨ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ ᱪᱮᱫ ᱞᱮᱠᱟ ᱦᱩᱭᱮᱱᱟ, ᱟᱨ ᱧᱮᱞ ᱛᱟᱵᱚᱱ ᱯᱮ᱾ ᱜᱟᱛᱮ ᱠᱚ, ᱧᱮᱞ ᱠᱚᱯᱮ, ᱱᱩᱠᱩ ᱛᱚᱨᱟ ᱵᱟᱸᱫᱽᱨᱤ ᱮᱱᱮᱡ ᱠᱚᱲᱟ ᱠᱚᱠᱚ ᱦᱮᱡ ᱟᱠᱟᱱᱟ᱾ ᱟᱨ ᱵᱟᱸᱫᱽᱨᱤ ᱮᱱᱮᱡ ᱠᱚᱲᱟ ᱠᱚ ᱪᱮᱫ ᱠᱚᱠᱚ ᱦᱟᱛᱟᱣ ᱮᱫᱟ, ᱧᱮᱞ ᱛᱟᱠᱚ ᱯᱮ᱾ ᱱᱚᱰᱮ ᱫᱚ ᱢᱮᱱᱟᱜ ᱛᱟᱠᱚᱣᱟ ᱯᱤᱴᱷᱟᱹ, ᱱᱚᱰᱮ ᱫᱚ ᱢᱮᱱᱟᱜᱼᱟ ᱦᱚᱞᱚᱝ, ᱱᱚᱰᱮ ᱫᱚ ᱠᱷᱟᱹᱡᱟᱹᱲᱤ, ᱱᱚᱰᱮ ᱫᱚ ᱢᱮᱱᱟᱜ ᱛᱟᱠᱚᱣᱟ ᱪᱟᱣᱞᱤ᱾ ᱚᱠᱚᱭ ᱠᱚ ᱦᱟᱺᱰᱤ ᱯᱮ ᱧᱩᱭᱟ? ᱦᱮᱸ, ᱛᱤ ᱛᱩᱞ ᱢᱮ, ᱚᱠᱚᱭ ᱠᱚ ᱦᱟᱺᱰᱤ ᱠᱚᱯᱮ ᱧᱩᱭᱟ? ᱛᱚ ᱜᱟᱛᱮ ᱠᱚ, ᱛᱮᱦᱮᱧ ᱫᱚ ᱦᱟᱸᱜ ᱠᱷᱟᱱ ᱵᱷᱮᱡᱟ ᱦᱚᱸᱠᱚ ᱵᱤᱫᱟ᱾ ᱟᱫᱚ ᱡᱮᱦᱮᱛᱩ ᱟᱞᱮ ᱫᱚ ᱦᱟᱸᱜ ᱠᱷᱟᱱ ᱡᱚᱜᱽ ᱢᱟᱹᱡᱷᱤ ᱢᱟᱱᱮ ᱵᱟᱠᱷᱳᱞ ᱠᱟᱱᱟᱞᱮ, ᱟᱫᱚ ᱤᱱᱟᱹᱛᱮ ᱵᱷᱮᱡᱟ ᱛᱩᱧ ᱫᱟᱭᱤᱛᱛᱚ ᱫᱚ ᱦᱟᱸᱜ ᱟᱞᱮᱭᱟᱜ ᱚᱲᱟᱜ ᱨᱮᱜᱮ, ᱵᱟᱠᱷᱳᱞ ᱨᱮᱜᱮ ᱢᱮᱱᱟᱜᱼᱟ᱾ ᱟᱫᱚ ᱤᱱᱟᱹᱛᱮ ᱵᱷᱮᱡᱟ ᱵᱤᱫ ᱞᱮ ᱪᱟᱞᱟᱜ ᱠᱟᱱᱟ ᱱᱤᱛᱚᱜ ᱫᱚ᱾ ᱱᱩᱭ ᱛᱟᱵᱚ ᱢᱟᱹᱡᱷᱤ ᱦᱟᱲᱟᱢ ᱵᱷᱮᱡᱟᱭ ᱥᱟᱵ ᱤᱫᱤᱭᱮᱫᱼᱟ, ᱟᱨ ᱠᱟᱠᱟ ᱫᱚᱭ ᱞᱟᱦᱟ ᱟᱠᱟᱱᱟ᱾ ᱟᱨ ᱱᱩᱭ ᱡᱟᱦᱟᱸ ᱥᱟᱵᱚᱞ ᱛᱮ ᱠᱷᱟᱱᱟᱭ ᱛᱟᱲᱟᱭᱮᱫᱼᱟ, ᱱᱩᱭ ᱦᱚᱸ ᱢᱤᱫ ᱠᱟᱠᱟ ᱜᱮ ᱠᱟᱱᱟᱭ᱾ ᱟᱫᱚ ᱛᱮᱦᱮᱧ ᱫᱚ ᱵᱷᱮᱡᱟ ᱛᱩᱧ ᱦᱩᱭᱩᱜᱼᱟ, ᱛᱚ ᱤᱱᱟᱹᱛᱮ ᱵᱷᱮᱡᱟ ᱞᱮ ᱵᱤᱫᱮᱜᱼᱟ ᱱᱟᱜ᱾ ᱟᱨ ᱥᱤᱠᱟᱹᱨᱤᱭᱟᱹ ᱠᱚᱫᱚ ᱛᱟᱭᱚᱢ ᱛᱟᱭᱚᱢ ᱛᱮᱠᱚ ᱦᱤᱡᱩᱜ ᱠᱟᱱᱟ ᱱᱟᱜ ᱟᱨᱠᱤ᱾ ᱟᱞᱮ ᱫᱚᱞᱮ ᱞᱟᱦᱟ ᱟᱠᱟᱱᱟ᱾ ᱵᱟᱵᱟ ᱠᱚ, ᱫᱤᱥᱚᱢ ᱵᱟᱵᱟ ᱠᱚ, ᱫᱤᱥᱚᱢ ᱵᱟᱵᱟ ᱠᱚ ᱨᱮᱯᱮᱡ ᱟᱠᱟᱱᱟ ᱫᱚ᱾ ᱫᱮᱥ ᱵᱟᱵᱟ, ᱫᱤᱥᱚᱢ ᱵᱟᱵᱟ ᱠᱚ, ᱡᱚᱜᱽ ᱢᱟᱹᱡᱷᱤ ᱦᱚᱯᱚᱱ ᱮᱨᱟ ᱠᱚ ᱫᱟᱱᱮ ᱠᱟᱱᱟ ᱠᱚ᱾ ᱴᱷᱤᱠ ᱜᱮᱭᱟ᱾ ᱯᱩᱨᱟᱹ ᱥᱮᱸᱫᱽᱨᱟ᱾ ᱥᱮᱸᱫᱽᱨᱟ ᱠᱚ ᱥᱮᱱ ᱞᱮᱱ ᱛᱟᱦᱮᱸᱫ᱾ ᱦᱮᱸ᱾ ᱮᱵᱟᱨ ᱥᱮᱸᱫᱽᱨᱟ ᱠᱚᱲᱟ ᱜᱮ ᱚᱠᱟᱨᱮ ᱢᱮᱱᱟᱜ ᱠᱚᱣᱟ? ᱵᱟᱝ, ᱪᱚᱞᱚ, ᱪᱚᱞᱚ, ᱟᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱜᱟᱛᱮ ᱠᱚ, ᱱᱤᱛᱚᱜ ᱫᱚ ᱵᱷᱮᱡᱟ ᱞᱮ ᱵᱤᱫ ᱟᱠᱟᱫᱟ, ᱟᱫᱚ ᱵᱷᱮᱡᱟ ᱞᱮ ᱛᱩᱧ ᱞᱟᱹᱜᱤᱫᱼᱟ ᱱᱟᱦᱟᱜ᱾ ᱟᱨ ᱥᱤᱠᱟᱹᱨᱤᱭᱟᱹ ᱠᱚᱫᱚ ᱡᱷᱚᱛᱚ ᱢᱟᱱᱮ ᱮᱴᱟᱜ ᱟᱹᱛᱩ ᱛᱩᱧ ᱠᱚ ᱪᱟᱞᱟᱣ ᱟᱠᱟᱱ ᱛᱟᱞᱮᱭᱟ, ᱢᱟᱱᱮ ᱯᱚᱭᱥᱟ ᱫᱤᱭᱮ ᱛᱩᱧ ᱦᱩᱭᱩᱜ ᱠᱟᱱᱟ, ᱮᱴᱟᱜ ᱟᱹᱛᱩ ᱨᱮ ᱯᱨᱟᱭᱤᱡᱽ ᱠᱚᱦᱚᱸ ᱢᱮᱱᱟᱜᱼᱟ᱾ ᱟᱫᱚ ᱚᱸᱰᱮ ᱠᱚ ᱪᱟᱞᱟᱣ ᱪᱟᱵᱟ ᱟᱠᱟᱱᱟ᱾ ᱟᱨ ᱥᱮᱨᱣᱟ ᱵᱟᱧᱪᱟᱣ ᱫᱚᱦᱚ ᱞᱟᱹᱜᱤᱫ ᱛᱮ ᱟᱞᱮ ᱜᱮ ᱱᱚᱜᱼᱚᱭ ᱵᱷᱮᱡᱟ ᱞᱮ ᱵᱤᱫ ᱠᱮᱫ ᱛᱮ, ᱟᱨ ᱵᱷᱮᱡᱟ ᱞᱮ ᱵᱤᱫ ᱠᱮᱫᱼᱟ ᱟᱨ ᱵᱷᱮᱡᱟ ᱞᱮ ᱛᱩᱧᱮᱜᱼᱟ ᱟᱞᱮ ᱜᱮ᱾ ᱟᱨ ᱜᱟᱯᱟ ᱱᱟᱜ ᱨᱮᱦᱚᱸ ᱠᱚ ᱛᱩᱧ ᱵᱟᱡᱟᱣᱟ ᱦᱟᱸᱜ, ᱛᱮᱦᱮᱧ ᱫᱚ ᱟᱞᱮ ᱜᱮᱞᱮ ᱛᱩᱧ, ᱢᱟᱱᱮ, ᱮᱛᱚᱦᱚᱵ ᱦᱚᱴᱚ ᱠᱟᱜ ᱠᱟᱱᱟ᱾ ᱤᱭᱟᱹᱜ ᱛᱟᱦᱮᱱᱟ᱾ ᱦᱮᱸ, ᱱᱚᱣᱟ ᱫᱚ ᱮᱢ ᱠᱟᱫᱟᱭ ᱢᱟᱹᱡᱷᱤ ᱦᱟᱲᱟᱢ᱾ ᱢᱟᱹᱡᱷᱤ ᱦᱟᱲᱟᱢ ᱢᱮᱱᱟᱭᱟ᱾ ᱰᱷᱟᱸᱜᱟᱜ ᱛᱟᱦᱮᱱᱟ᱾ ᱰᱷᱟᱸᱜᱟᱜ ᱛᱟᱦᱮᱱᱟ᱾ ᱫᱩ, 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 ᱟᱹᱜᱩ᱾ ᱟᱪᱪᱷᱟ, ᱟᱹᱜᱩ, ᱟᱹᱜᱩ᱾ ᱟᱪᱪᱷᱟ, ᱵᱟᱝ ᱪᱟᱞ ᱞᱮᱱᱠᱷᱟᱱ, ᱵᱟᱝ ᱪᱟᱞ ᱞᱮᱱᱠᱷᱟᱱ ᱵᱟᱭ ᱛᱩᱧᱟ᱾ ᱡᱟᱦᱟᱸ ᱞᱮᱠᱟᱱ ᱫᱟᱜ᱾ ᱥᱮᱸᱫᱽᱨᱟ ᱠᱚᱲᱟ ᱠᱚ᱾ ᱚᱠᱟ ᱞᱮᱠᱟ ᱧᱮᱞᱚᱜ ᱠᱟᱱᱟ? ᱡᱚᱛᱚ ᱜᱮ ᱦᱟᱹᱴᱤᱧ ᱦᱟᱹᱴᱤᱧ᱾ ᱦᱮᱸ᱾ ᱱᱚᱣᱟ ᱛᱚ᱾ ᱦᱮᱸ᱾ ᱱᱚᱣᱟ ᱵᱚᱛᱚᱨᱚᱜ ᱠᱟᱱᱟ ᱥᱮ ᱪᱮᱫ? ᱪᱮᱫ ᱮᱢ ᱵᱚᱛᱚᱨᱚᱜ? ᱥᱮᱸᱫᱽᱨᱟ ᱢᱮᱸᱫᱽᱨᱟ ᱮᱲᱮ ᱟᱞᱚᱢ ᱦᱤᱡᱩᱜᱼᱟ, ᱵᱚᱛᱚᱨᱚᱜ ᱠᱷᱟᱱ᱾ ᱦᱮᱸ, ᱦᱮᱸ, ᱚᱵᱚᱥᱥᱳᱭ, ᱦᱮᱸ᱾ ᱦᱚᱯᱚᱱ ᱢᱮ ᱠᱟᱱᱟ ᱛᱚ᱾ ᱤᱧ ᱮᱸᱜᱟᱛᱮ ᱪᱮᱫ ᱮᱢ ᱵᱚᱛᱚᱨᱚᱜ ᱠᱟᱱᱟ? ᱫᱚ ᱟᱢᱟᱜ ᱜᱮ ᱥᱮᱱ ᱟᱢ, ᱟᱢ, ᱮᱢᱟᱹᱧ ᱢᱮᱥᱮ ᱞᱚᱜᱚᱱ, ᱞᱚᱜᱚᱱ᱾ ᱟᱪᱪᱷᱟ, ᱢᱟ ᱥᱮ, ᱢᱟ ᱥᱮ᱾ ᱟᱪᱪᱷᱟ, ᱢᱟ, ᱠᱟᱸᱰᱚᱱ ᱢᱮ ᱵᱟᱝ᱾ ᱦᱮᱸ, ᱛᱚᱨᱮ ᱥᱩ ᱢᱟᱭ ᱜᱚ ᱱᱚᱠᱟ᱾ ᱢᱟ, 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 ᱵᱟᱡᱟᱣ ᱢᱮ ᱟᱢ ᱜᱮ᱾ ᱱᱚᱠᱟ ᱞᱮᱠᱟ᱾ ᱟᱸᱡᱚᱢ ᱢᱮ, ᱢᱤᱫ ᱫᱤᱱ ᱛᱮ ᱪᱤᱠᱟᱹᱭᱮᱱᱟ? ᱥᱟᱵ ᱵᱟᱢ ᱜᱟᱱ ᱠᱟᱫᱟ ᱟᱢ? ᱵᱟᱝ, ᱥᱟᱵ ᱫᱚ ᱵᱟᱝ, ᱱᱚᱣᱟ ᱫᱚ ᱚᱱᱠᱟ, ᱛᱩᱧ ᱨᱮ ᱚᱱᱠᱟ᱾ ᱵᱤᱸᱫᱤ ᱥᱩᱛᱟᱹᱢ᱾ ᱚ ᱦᱚ ᱦᱚ, ᱱᱤᱛᱚᱜ ᱟᱹᱰᱤ ᱫᱤᱱ ᱫᱚ ᱵᱟᱝ ᱪᱟᱞᱟᱣ ᱟᱠᱟᱱ ᱛᱟᱭᱟ ᱛᱚ᱾ ᱞᱟᱲᱤ ᱨᱮ ᱵᱟᱪᱚ᱾ ᱛᱚᱵᱮ ᱥᱮᱨᱮᱧ ᱢᱮᱱᱟᱜ ᱛᱤᱧᱟ᱾ ᱦᱮᱸ, ᱵᱟᱡᱟᱣ ᱠᱟᱱᱟ, ᱢᱟ᱾ ᱠᱷᱟᱹᱲ, ᱠᱷᱟᱹᱲ᱾ ᱨᱮᱠᱚᱨᱰ ᱨᱮ ᱞᱟᱜᱟᱜ ᱠᱟᱱ ᱛᱟᱢᱟ᱾ ᱦᱮᱸ᱾ ᱚᱱᱟ ᱠᱤ ᱟᱨᱮ ᱵᱩᱡᱽ? ᱚᱱᱟ ᱜᱮ ᱢᱟᱨᱟᱝ ᱡᱤᱱᱤᱥ᱾ ᱛᱩ ᱥᱟᱞᱟ᱾ ᱵᱟᱝ, ᱪᱩᱴᱤ ᱫᱚ ᱴᱷᱤᱠ ᱜᱮᱭᱟ᱾ ᱛᱚ ᱭᱟᱨ ᱜᱟᱛᱮ ᱠᱚ, ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱥᱟᱨ ᱠᱚᱞᱮ ᱛᱩᱧ ᱦᱩᱭ ᱠᱮᱜᱼᱟ ᱟᱨ ᱵᱷᱮᱡᱟ ᱫᱚ ᱵᱟᱞᱮ ᱵᱟᱡᱟᱣ ᱞᱮᱜᱼᱟ᱾ ᱜᱟᱯᱟ ᱱᱚᱜ ᱦᱟᱸᱜ ᱥᱤᱠᱟᱹᱨᱤᱭᱟᱹ ᱵᱚᱭᱦᱟ ᱠᱚ ᱦᱮᱡ ᱠᱟᱛᱮ ᱠᱚ ᱛᱩᱧ ᱵᱟᱡᱟᱣᱟ᱾